ᱥᱟᱜᱟᱲ ᱜᱟᱹᱰᱤ ᱦᱟᱸᱜ ᱛᱮᱦᱮᱧ ᱚᱠᱟ ᱞᱮᱠᱟ ᱠᱚ ᱵᱮᱱᱟᱣᱟ, ᱛᱚ ᱚᱱᱟ ᱦᱚᱸ ᱟᱨ ᱚᱠᱟ ᱞᱮᱠᱟ ᱞᱮ ᱵᱮᱱᱟᱣᱟ ᱟᱨ ᱚᱠᱟ ᱞᱮᱠᱟ ᱠᱟᱰᱟ ᱠᱚ ᱜᱚᱜᱟ, ᱥᱚᱲᱮ ᱠᱚ ᱚᱠᱟ ᱞᱮᱠᱟ᱾ ᱛᱚ ᱡᱚᱦᱟᱨ ᱜᱮ ᱥᱟᱱᱟᱢ ᱠᱚ, ᱥᱟᱹᱜᱩᱱ ᱫᱟᱨᱟᱢ ᱯᱮ ᱛᱟᱵᱚᱱᱟᱹᱧ ᱛᱮᱦᱮᱧᱟᱜ ᱫᱟᱱᱩ ᱢᱟᱱᱰᱤ ᱚᱯᱷᱤᱥᱤᱭᱟᱞ ᱵᱞᱚᱜ ᱪᱮᱱᱮᱞ ᱯᱟᱦᱴᱟ ᱥᱮᱫ ᱠᱷᱚᱱᱟᱜ᱾ ᱟᱨ ᱛᱮᱦᱮᱧ ᱫᱚ ᱛᱟᱵᱚᱱ ᱦᱟᱸᱜ ᱤᱧ ᱥᱟᱡᱟᱣ ᱥᱟᱯᱲᱟᱣ ᱠᱟᱹᱱᱟᱹᱧ, ᱥᱮᱛᱟᱜ ᱨᱤᱧ ᱩᱢ ᱟᱠᱟᱱ ᱛᱟᱵᱚᱱᱟ᱾ ᱛᱚ ᱛᱮᱦᱮᱧ ᱤᱧ ᱞᱟᱹᱭ ᱟᱯᱮ ᱠᱟᱱ ᱛᱟᱵᱚᱱᱟ, ᱛᱚ ᱛᱮᱦᱮᱧ ᱫᱚ ᱟᱞᱮ ᱟᱹᱛᱩ ᱯᱟᱦᱴᱟ ᱥᱮᱫ ᱛᱮᱦᱮᱧ ᱫᱚ ᱢᱩᱞᱩᱜ 5 ᱢᱟᱦᱟ ᱠᱟᱱᱟ ᱢᱟᱜᱽ ᱵᱚᱸᱜᱟ ᱨᱮᱭᱟᱜ᱾ ᱛᱚ ᱟᱞᱮ ᱛᱮᱦᱮᱧ ᱟᱞᱮ ᱟᱹᱛᱩ ᱨᱮ ᱛᱮᱦᱮᱧ ᱫᱚ ᱢᱟᱜᱽ ᱞᱮ ᱵᱚᱸᱜᱟᱭᱮᱫᱼᱟ᱾ ᱛᱚ ᱟᱨ ᱛᱮᱦᱮᱧ ᱦᱟᱸᱜ ᱢᱟᱜᱽ ᱞᱮ ᱵᱚᱸᱜᱟᱭ ᱞᱟᱜᱟᱱᱟ᱾ ᱛᱚ ᱚᱱᱟᱛᱮ ᱱᱚᱜᱼᱚᱭ ᱥᱟᱡᱟᱣ ᱥᱟᱯᱲᱟᱣ ᱨᱮᱰᱤ ᱟᱠᱟᱱ ᱛᱟᱵᱚᱱᱟ᱾ ᱟᱨ ᱛᱮᱦᱮᱧ ᱫᱚ ᱟᱞᱮ ᱛᱚ ᱯᱨᱚᱛᱮᱠ ᱥᱮᱨᱢᱟ ᱜᱮ ᱢᱩᱞᱩᱜ 5 ᱢᱟᱦᱟ ᱨᱮᱜᱮ ᱢᱟᱜᱽ ᱞᱮ ᱵᱚᱸᱜᱟᱭᱟ ᱛᱟᱵᱚᱱ᱾ ᱟᱨ ᱚᱠᱚᱭ ᱠᱚᱫᱚ ᱡᱟ ᱱᱟᱦᱟᱜ ᱥᱟᱠᱨᱟᱛ ᱯᱟᱨᱚᱢᱮᱱᱟ, ᱚᱱᱟ ᱯᱚᱨᱮ ᱯᱚᱨᱮ ᱛᱮᱜᱮ ᱱᱟᱦᱟᱜ ᱠᱚ ᱢᱟᱱᱟᱣ ᱵᱟᱲᱟ ᱜᱚᱫ ᱟᱠᱟᱫ ᱛᱟᱵᱚᱱᱟ᱾ ᱛᱚ ᱚᱱᱠᱟ ᱫᱚ ᱵᱟᱝᱟ, ᱟᱞᱮ ᱫᱚ ᱰᱟᱭᱨᱮᱠᱴ ᱱᱚᱜᱼᱚᱭ ᱱᱤᱛᱚᱜ ᱞᱮ ᱢᱟᱱᱟᱣᱮᱫᱼᱟ ᱱᱟᱦᱟᱜ ᱢᱩᱞᱩᱜ 5 ᱢᱟᱦᱟ ᱨᱮ᱾ ᱛᱚ ᱡᱟᱭᱦᱳᱠ, ᱡᱟᱦᱟᱸ ᱠᱚ ᱢᱟᱲᱟᱝ ᱯᱮ ᱢᱟᱱᱟᱣ ᱟᱠᱟᱫ ᱛᱚ ᱴᱷᱤᱠ ᱜᱮ ᱛᱟᱵᱚᱱᱟ, ᱟᱞᱮ ᱫᱚ ᱦᱟᱸᱜ ᱛᱮᱦᱮᱧ ᱞᱮ ᱵᱚᱸᱜᱟᱭᱮᱫ ᱛᱟᱵᱚᱱᱟ ᱢᱟᱜᱽ ᱵᱚᱸᱜᱟ᱾ ᱛᱚ ᱚᱱᱟᱜᱮ ᱱᱚᱜᱼᱚᱭ ᱱᱟᱦᱟᱜ ᱤᱧ ᱨᱮᱰᱤ ᱟᱠᱟᱱ ᱛᱟᱵᱚᱱᱟ᱾ ᱛᱚ ᱥᱟᱡᱟᱣ ᱠᱟᱹᱱᱟᱹᱧ ᱟᱨ ᱨᱮᱰᱤ ᱠᱟᱹᱱᱟᱹᱧ᱾ ᱟᱭᱳ ᱵᱟᱵᱟ ᱫᱚ ᱦᱟᱸᱜ ᱢᱟᱲᱟᱝ ᱠᱟᱱᱟ, ᱟᱨ ᱥᱟᱶᱛᱮ ᱟᱹᱛᱩ ᱦᱚᱲ ᱠᱚᱦᱚᱸ ᱯᱟᱞᱮ ᱠᱚ ᱢᱟᱲᱟᱝ ᱠᱟᱱᱟ ᱥᱮ ᱪᱮᱫ ᱦᱟᱸᱜ, ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ, ᱛᱟᱭᱱᱚᱢ ᱠᱟᱱ ᱛᱟᱵᱚᱱᱟ᱾ ᱟᱨ ᱦᱚᱞᱟ ᱯᱨᱳᱜᱨᱟᱢ ᱪᱟᱞᱟᱣ ᱦᱩᱭ ᱞᱮᱱᱟ ᱛᱚ ᱧᱤᱫᱟᱹ, ᱛᱚ ᱚᱱᱟᱛᱮ ᱞᱮᱴ ᱠᱟᱱ ᱛᱟᱵᱚᱱᱟᱹᱧ ᱦᱟᱸᱜ᱾ ᱟᱨ ᱯᱨᱳᱜᱨᱟᱢ ᱧᱮᱞ ᱠᱷᱚᱱ ᱦᱮᱡ ᱠᱟᱛᱮᱫ ᱧᱤᱫᱟᱹ ᱡᱟᱹᱯᱤᱫ ᱦᱩᱭᱱᱟ, ᱟᱨ ᱚᱱᱟᱛᱮ ᱞᱮᱴ ᱧᱚᱜ ᱵᱮᱨᱮᱫ ᱦᱩᱭ ᱠᱟᱱᱟ᱾ ᱚᱱᱟᱛᱮ ᱱᱟᱦᱟᱜ ᱛᱚ ᱱᱤᱛᱚᱜ ᱠᱚᱨᱤᱵᱚᱱ ᱵᱟᱡᱟᱜ ᱠᱟᱱᱟ 10:30 ᱵᱟᱡᱮ᱾ ᱛᱚ ᱱᱤᱛᱚᱜ ᱱᱟᱦᱟᱜ ᱵᱚᱱ ᱪᱟᱞᱟᱜᱼᱟ ᱛᱚ ᱦᱟᱸᱰᱮ ᱡᱟᱦᱟᱱᱟᱜ ᱢᱟᱜᱽ ᱯᱩᱡᱟᱹ ᱫᱚ ᱵᱟᱝ, ᱢᱟᱜᱽ ᱵᱚᱸᱜᱟ ᱦᱩᱭᱩᱜ ᱠᱟᱱᱟ, ᱚᱸᱰᱮ ᱜᱮ ᱱᱟᱦᱟᱜ ᱪᱟᱞᱟᱜ ᱦᱩᱭᱩᱜᱼᱟ᱾ ᱛᱚ ᱛᱮᱦᱮᱧ ᱫᱚ ᱦᱟᱸᱜ ᱢᱟᱜᱽ ᱵᱚᱸᱜᱟ ᱛᱮ ᱥᱯᱮᱥᱟᱞ ᱪᱮᱫ ᱪᱮᱫ ᱜᱟᱞᱢᱟᱨᱟᱣ ᱜᱟᱯᱟᱞᱢᱟᱨᱟᱣ ᱢᱮᱱᱟᱜ ᱛᱟᱵᱚᱱᱟ, ᱥᱮ ᱢᱟᱜᱽ ᱵᱚᱸᱜᱟ ᱪᱮᱫᱟᱜ ᱵᱚᱱ ᱵᱚᱸᱜᱟᱭᱟ, ᱛᱚ ᱚᱱᱟ ᱠᱚ ᱱᱟᱦᱟᱜ ᱵᱷᱟᱹᱜᱤ ᱡᱟᱱᱠᱟᱨᱤ ᱤᱧ ᱵᱟᱹᱧ ᱵᱟᱲᱟᱭ ᱨᱮᱦᱚᱸ, ᱛᱚ ᱤᱧ ᱞᱟᱹᱭ ᱟᱵᱚ ᱛᱟᱵᱚᱱᱟ, ᱡᱟᱦᱟᱸ ᱛᱤᱱᱟᱹᱜ ᱤᱧ ᱵᱟᱲᱟᱭᱟ ᱱᱟᱦᱟᱜ ᱤᱱᱟᱹᱜ ᱫᱚᱧ ᱞᱟᱹᱭ ᱟᱵᱚᱱᱟ᱾ ᱛᱚ ᱴᱷᱤᱠ ᱜᱮᱭᱟ ᱛᱟᱵᱚᱱ, ᱟᱨ ᱱᱚᱰᱮ ᱠᱷᱚᱱ ᱤᱧ ᱪᱟᱞᱟᱣ ᱞᱮᱱᱜᱮ ᱢᱟᱲᱟᱝ᱾ ᱵᱟᱹᱵᱩ ᱛᱟᱵᱚᱱ ᱱᱚᱜᱼᱚᱭ ᱚᱲᱟᱜ ᱨᱮᱜᱮ ᱱᱟᱦᱟᱜ ᱛᱟᱦᱮᱱᱟ, ᱚᱲᱟᱜ ᱨᱮᱱᱟᱜ ᱠᱟᱹᱢᱤ ᱠᱚ ᱡᱟᱦᱟᱸ ᱢᱮᱱᱟᱜᱼᱟ ᱚᱱᱟ ᱠᱚ ᱧᱮᱞ ᱥᱟᱢᱴᱟᱣᱟ᱾ ᱟᱨ ᱤᱧ ᱫᱚ ᱛᱟᱵᱚᱱ ᱵᱚᱸᱜᱟᱜ ᱤᱧ ᱪᱟᱞᱟᱜ ᱠᱟᱱᱟ ᱦᱟᱸᱜ, ᱟᱨ ᱥᱟᱵᱚᱱ ᱠᱟᱹᱴᱤᱡ ᱤᱧ ᱠᱤᱨᱤᱧ ᱟᱹᱜᱩ ᱧᱚᱜᱼᱟ, ᱞᱩᱜᱽᱲᱤ ᱠᱚ ᱵᱟᱭ ᱥᱟᱯᱷᱟ ᱟᱠᱟᱫ ᱠᱚᱣᱟ, ᱚᱱᱟ ᱠᱚ ᱥᱟᱯᱷᱟ ᱧᱚᱜᱟᱭ ᱱᱟᱦᱟᱜ᱾ ᱥᱮ ᱪᱮᱫ ᱮᱢ ᱞᱟᱹᱭᱮᱫᱼᱟ? ᱦᱳᱭ᱾ ᱦᱳᱭ᱾ ᱫᱩ ᱪᱟᱞᱟᱜ ᱢᱮ᱾ ᱴᱷᱤᱠ ᱜᱮᱭᱟ, ᱪᱟᱞᱟᱜ ᱠᱟᱱᱟ ᱵᱚᱱ, ᱦᱮᱸ ᱥᱮ᱾ ᱛᱚ ᱢᱟᱜᱽ ᱢᱟᱥ 5 ᱨᱮ ᱫᱚ ᱡᱚᱛᱚ ᱵᱚᱱ ᱵᱟᱲᱟᱭᱟ, ᱢᱟᱜᱽ ᱢᱟᱥ ᱨᱮ ᱪᱮᱫ ᱞᱮᱠᱟᱱ ᱠᱟᱛᱷᱟ ᱠᱚ, ᱠᱟᱨᱟᱢ ᱢᱩᱰᱟᱹᱫ ᱜᱟᱸᱰᱮ ᱠᱟᱴᱠᱮ ᱞᱮᱠᱟ ᱠᱟᱛᱷᱟ ᱠᱚ ᱢᱮᱱᱟᱜ ᱛᱟᱵᱚᱱᱟ᱾ ᱛᱚ ᱚᱱᱟ ᱢᱟᱠᱚ ᱞᱟᱹᱭᱟ ᱠᱩᱴᱩᱢ ᱨᱚ ᱢᱟᱜᱽ ᱢᱟᱥ, ᱫᱮᱵᱛᱟ ᱨᱚ ᱢᱟᱜᱽ ᱢᱟᱥ᱾ ᱛᱚ ᱟᱨ ᱡᱟᱦᱟᱸ ᱛᱤᱱᱟᱹᱜ ᱜᱮ ᱥᱟᱱᱟᱢ, ᱛᱚ ᱱᱚᱣᱟ ᱢᱟᱜᱽ ᱵᱚᱸᱜᱟ ᱠᱷᱚᱱᱟᱜ ᱜᱮ ᱟᱵᱚ ᱥᱟᱱᱟᱢ ᱠᱟᱹᱢᱤ ᱠᱚᱵᱚ ᱮᱛᱚᱦᱚᱵᱟ᱾ ᱛᱚ ᱵᱤᱨ ᱵᱩᱨᱩ ᱠᱷᱚᱱ ᱦᱚᱸ ᱥᱟᱠᱟᱢ ᱠᱚ ᱥᱮ ᱥᱟᱦᱟᱱ ᱥᱟᱠᱟᱢ ᱵᱤᱨ ᱵᱩᱨᱩ ᱠᱷᱚᱱ ᱢᱟᱜᱽ ᱵᱚᱸᱜᱟ ᱛᱤᱱ ᱵᱷᱳᱨ ᱵᱟᱵᱚ ᱵᱚᱸᱜᱟᱭᱟ, ᱛᱚ ᱩᱱ ᱵᱷᱳᱨ ᱵᱟᱵᱚ ᱟᱹᱜᱩᱭᱟ ᱱᱟᱦᱟᱜ᱾ ᱛᱚ ᱱᱚᱜᱼᱚ ᱱᱚᱝᱠᱟ ᱜᱮ ᱟᱵᱚ ᱥᱟᱠᱨᱟᱛ ᱯᱟᱨᱚᱢ ᱠᱟᱛᱮ ᱫᱚ ᱱᱟᱦᱟᱜ᱾ ᱛᱚ ᱚᱱᱠᱟᱛᱮ ᱟᱞᱮ ᱱᱚᱜᱼᱚᱭ ᱵᱚᱸᱜᱟ ᱵᱩᱨᱩ ᱦᱩᱭ ᱠᱟᱱᱟ, ᱵᱚᱸᱜᱟ ᱵᱩᱨᱩ ᱛᱮᱦᱮᱧ ᱫᱚ ᱫᱤᱱ ᱟᱠᱟᱫᱼᱟ᱾ ᱛᱚ ᱛᱮᱦᱮᱧ ᱠᱷᱚᱱ ᱦᱟᱸᱜ ᱡᱩᱫᱤ ᱞᱮ ᱵᱚᱸᱜᱟ ᱵᱩᱨᱩᱭᱮᱫᱼᱟ ᱦᱟᱸᱜ ᱛᱟᱵᱚᱱ, ᱛᱚ ᱚᱱᱟ ᱛᱮᱦᱮᱧ ᱠᱷᱚᱱ ᱜᱮ ᱱᱟᱦᱟᱜ ᱵᱩᱨᱩ ᱠᱷᱚᱱ ᱥᱮ ᱵᱤᱨ ᱠᱷᱚᱱᱟᱜ ᱥᱟᱦᱟᱱ ᱟᱞᱮ, ᱥᱟᱠᱟᱢ ᱟᱞᱮ, ᱛᱚ ᱚᱱᱟ ᱞᱮ ᱟᱹᱜᱩᱭᱟ ᱱᱟᱦᱟᱜ ᱛᱟᱵᱚᱱ᱾ ᱟᱨ ᱛᱮᱦᱮᱧ ᱠᱷᱚᱱ ᱜᱮ ᱡᱟᱦᱟᱸ ᱛᱤᱱᱟᱹᱜ ᱦᱟᱸᱜ ᱫᱤᱥᱚᱢ ᱯᱮᱲᱟ ᱠᱚ ᱢᱮᱱᱟᱜ ᱠᱚᱣᱟ, ᱩᱱᱠᱩ ᱦᱚᱸ ᱛᱮᱦᱮᱧ ᱠᱷᱚᱱ ᱦᱚᱸ ᱢᱟᱜᱽ ᱢᱟᱥ ᱠᱚᱨᱮ ᱦᱟᱸᱜ ᱜᱮ ᱦᱟᱸᱜ ᱠᱚ ᱟᱹᱛᱩ ᱠᱚᱠᱚ ᱦᱤᱡᱩᱜᱼᱟ, ᱵᱟᱹᱦᱩ ᱪᱤᱭᱟᱹ ᱠᱚ ᱥᱮ ᱢᱟᱱᱮ ᱵᱟᱦᱟ ᱪᱤᱭᱟᱹ ᱠᱚ᱾ ᱟᱨ ᱟᱵᱚ ᱦᱚᱸ ᱪᱟᱞᱟᱜ ᱜᱮᱭᱟ, ᱡᱟᱦᱟᱸ ᱨᱮ ᱠᱩᱲᱤ ᱜᱤᱫᱽᱨᱟᱹ ᱪᱤᱭᱟᱹ ᱠᱚ ᱵᱚ ᱪᱟᱞᱟᱜ ᱜᱮᱭᱟ᱾ ᱛᱚ ᱱᱟᱦᱟᱜ ᱚᱱᱟᱛᱮ ᱛᱮᱦᱮᱧ ᱢᱟᱜᱽ ᱢᱟᱥ ᱤᱱᱟᱹ ᱯᱚᱨᱮ ᱠᱷᱚᱱ ᱦᱟᱸᱜ ᱜᱮ ᱟᱨᱟᱢᱵᱷᱚᱜᱼᱟ᱾ ᱛᱚ ᱴᱷᱤᱠ ᱜᱮᱭᱟ ᱛᱟᱵᱚᱱ, ᱡᱟᱹᱥᱛᱤ ᱱᱚᱰᱮ ᱵᱟᱹᱧ ᱢᱮᱱ ᱛᱟᱵᱚᱱᱟ, ᱪᱮᱫᱟᱜ ᱥᱮ ᱦᱟᱸᱰᱮ ᱱᱟᱦᱟᱜ ᱞᱮᱴᱚᱜ ᱠᱟᱱᱟ᱾ ᱛᱚ ᱚᱱᱟᱛᱮ ᱦᱟᱸᱰᱮ ᱱᱟᱦᱟᱜ ᱵᱚᱸᱜᱟ ᱵᱩᱨᱩ ᱠᱚ ᱵᱟᱵᱚᱱ ᱧᱮᱞ ᱧᱟᱢᱟ ᱦᱟᱸᱜ᱾ ᱛᱚ ᱚᱸᱰᱮ ᱠᱟᱹᱡ ᱥᱮᱱ ᱞᱮᱱ ᱜᱮ ᱛᱟᱵᱚᱱ᱾ ᱤᱧ ᱛᱟᱵᱚᱱ ᱛᱟᱭᱱᱚᱢ ᱟᱠᱟᱱ ᱜᱮᱭᱟ ᱛᱟᱵᱚᱱ ᱦᱟᱸᱜ, ᱟᱨ ᱱᱤᱛᱚᱜ ᱫᱚ ᱯᱩᱨᱟᱹ ᱠᱚ ᱪᱷᱩᱴᱟᱹᱣ ᱟᱠᱟᱱᱟ ᱵᱚᱸᱜᱟ ᱠᱚ᱾ ᱛᱚ ᱴᱷᱤᱠ ᱜᱮᱭᱟ ᱛᱟᱵᱚᱱ, ᱱᱤᱛᱚᱜ ᱪᱟᱞᱟᱣ ᱞᱮᱱ ᱜᱮ, ᱟᱨ ᱵᱚᱸᱜᱟ ᱠᱚ ᱦᱟᱸᱜ ᱵᱟᱠᱷᱮᱬ ᱦᱩᱭᱩᱜᱼᱟ, ᱪᱮᱫ ᱠᱚ ᱦᱟᱸᱜ ᱪᱤᱠᱟᱹ ᱦᱩᱭᱩᱜ ᱠᱟᱱᱟ᱾ ᱴᱷᱤᱠ ᱜᱮᱭᱟ᱾ ᱚᱱᱟ ᱵᱩᱡᱷᱟᱹᱣ ᱠᱮᱜᱼᱟᱢ? ᱱᱩᱭ ᱥᱚᱨᱚᱥᱚᱛᱤ ᱵᱚᱸᱜᱟ ᱧᱮᱞ ᱞᱤᱧ ᱵᱚᱞᱚ ᱜᱚᱫ ᱠᱟᱱᱟ ᱢᱩᱰᱟᱹ ᱴᱚᱞᱟ᱾ ᱠᱷᱟᱪᱮ 10 ᱴᱟᱠᱟ ᱛᱮ ᱫᱟᱱ ᱦᱚᱪᱚ ᱟᱠᱟᱫ ᱞᱤᱧᱟ ᱱᱩᱭ ᱜᱟᱛᱮ᱾ ᱵᱟᱵᱞᱩ᱾ ᱦᱟᱱᱮ ᱠᱟᱢᱟᱨ ᱴᱚᱞᱟ᱾ ᱱᱟᱯᱟᱭ᱾ ᱵᱤᱨ ᱨᱮ ᱱᱤᱛᱚᱜ ᱞᱮ ᱵᱚᱸᱜᱟ ᱠᱮᱜᱼᱟ᱾ ᱟᱨ ᱱᱤᱛᱚᱜ ᱠᱷᱚᱱ ᱫᱚ ᱱᱟᱦᱟᱜ ᱚᱸᱰᱮ ᱵᱤᱨ ᱨᱮᱞᱮ ᱪᱟᱞᱟᱣ ᱫᱟᱲᱮᱭᱟᱜᱼᱟ᱾ ᱟᱨ ᱥᱟᱦᱟᱱ ᱠᱚ ᱥᱮ ᱚᱱᱟ ᱥᱟᱜᱟᱲ ᱜᱟᱹᱰᱤ, ᱥᱟᱣᱲᱤ ᱥᱟᱜᱟᱲ ᱠᱚ ᱡᱟᱦᱟᱸ ᱛᱤᱱᱟᱹᱜ ᱦᱟᱸᱜ ᱢᱮᱱᱟᱜᱼᱟ, ᱥᱟᱨᱡᱚᱢ ᱠᱚ, ᱛᱮᱦᱮᱧ ᱱᱟᱦᱟᱜ ᱥᱟᱜᱟᱲ ᱜᱟᱹᱰᱤ ᱠᱚ ᱵᱮᱱᱟᱣ ᱦᱩᱭᱩᱜᱼᱟ᱾ ᱛᱮᱦᱮᱧ ᱠᱷᱚᱱ ᱜᱮ ᱱᱟᱦᱟᱜ ᱛᱟᱵᱚᱱ ᱚᱲᱟᱜ ᱫᱟᱞᱚᱵ ᱠᱚ ᱡᱟᱦᱟᱸᱭ ᱠᱚ ᱠᱚ ᱵᱮᱱᱟᱣᱟ, ᱛᱚ ᱛᱮᱦᱮᱧ ᱠᱷᱚᱱᱟᱜ ᱜᱮ ᱦᱟᱸᱜ ᱚᱲᱟᱜ ᱠᱚ ᱫᱟᱞᱚᱵ ᱫᱟᱲᱮᱭᱟᱜᱼᱟ᱾ ᱟᱨ ᱛᱮᱦᱮᱧ ᱠᱷᱚᱱᱟᱜ ᱜᱮ ᱱᱟᱦᱟᱜ ᱡᱚᱛᱚ ᱠᱟᱹᱢᱤ ᱠᱚ ᱮᱛᱚᱦᱚᱵᱼᱟ᱾ ᱛᱚ ᱢᱟᱜᱽ ᱵᱚᱸᱜᱟ ᱠᱷᱚᱱ ᱛᱮᱦᱮᱧ ᱱᱟᱣᱟ ᱵᱚᱨᱥᱚ ᱨᱮ ᱵᱚᱸᱜᱟ ᱦᱩᱭᱱᱟ, ᱛᱚ ᱢᱟᱜᱽ ᱵᱚᱸᱜᱟ᱾ ᱟᱨ ᱛᱮᱦᱮᱧ ᱜᱮ ᱱᱟᱦᱟᱜ ᱟᱞᱮ ᱫᱚᱞᱮ ᱵᱚᱸᱜᱟ ᱠᱮᱫ ᱛᱟᱵᱚᱱᱟ᱾ ᱛᱚ ᱱᱤᱭᱟᱹ ᱯᱚᱨᱮ, ᱤᱱᱟᱹ ᱯᱚᱨᱮ ᱱᱟᱦᱟᱜ ᱵᱟᱦᱟ ᱵᱚᱸᱜᱟ ᱱᱟᱦᱟᱜ ᱤᱧ ᱫᱮᱠᱷᱟᱣ ᱟᱯᱮ ᱛᱟᱵᱚᱱᱟ, ᱵᱟᱦᱟ ᱵᱚᱸᱜᱟ ᱦᱚᱸ ᱚᱠᱟ ᱞᱮᱠᱟ ᱵᱟᱦᱟ ᱵᱚᱸᱜᱟ ᱦᱩᱭᱩᱜᱼᱟ ᱱᱟᱦᱟᱜ᱾ ᱡᱚᱢ ᱦᱩᱭᱩᱜᱼᱟ, ᱚᱱᱟ ᱠᱚᱧ ᱫᱮᱠᱷᱟᱣ ᱟᱯᱮ ᱛᱟᱵᱚᱱᱟ᱾ ᱟᱨ ᱱᱩᱠᱩ ᱦᱟᱸᱜ ᱱᱚᱰᱮ ᱜᱚᱲᱚ ᱦᱚᱪᱚ ᱠᱚ ᱦᱟᱸᱜ ᱥᱟᱜᱟᱲ ᱜᱟᱹᱰᱤ ᱫᱚ ᱦᱟᱸᱜ ᱯᱟᱞᱮᱱ ᱱᱩᱠᱩ ᱠᱚᱲᱟ ᱜᱮ ᱦᱟᱸᱜ ᱞᱮ ᱜᱚᱲᱚ ᱦᱚᱪᱚ ᱠᱚᱣᱟ᱾ ᱟᱞᱮ ᱱᱤᱛᱚᱜ ᱵᱩᱛᱨᱩ ᱧᱚᱜ ᱠᱚᱲᱟ ᱠᱚ ᱵᱟᱹᱱᱩᱜ ᱠᱚᱣᱟ, ᱛᱚ ᱡᱚᱛᱚ ᱜᱮ ᱦᱟᱸᱜ ᱢᱟᱱᱮ ᱡᱚᱛᱚ ᱜᱮᱠᱚ ᱡᱩᱣᱟᱹᱱ ᱟᱠᱟᱱ ᱛᱟᱵᱚᱱᱟ ᱦᱟᱸᱜ ᱠᱚᱲᱟ ᱠᱚ, ᱟᱨ ᱡᱚᱛᱚ ᱜᱮ ᱦᱟᱸᱜ ᱦᱳᱭ᱾ ᱱᱩᱠᱩ ᱜᱚᱡ ᱢᱮᱱᱟᱜ ᱦᱮᱸ ᱥᱮ? ᱯᱩᱨᱟᱹ ᱚᱱᱟ ᱠᱟᱴᱤᱝ ᱪᱟᱹᱞᱩ ᱟᱠᱟᱱᱟ, ᱚᱱᱟ ᱛᱟᱵᱚᱱ ᱦᱟᱸᱜ ᱡᱤᱞ, ᱥᱤᱢ ᱡᱤᱞ ᱯᱷᱨᱟᱭ ᱦᱩᱭᱩᱜᱼᱟ ᱱᱟᱦᱟᱜ᱾ ᱩᱱᱠᱩ ᱡᱟᱦᱟᱸ ᱟᱨ ᱱᱤᱛᱚᱜ ᱫᱚ ᱛᱟᱵᱚᱱ ᱪᱷᱩᱴᱟᱹᱣ ᱠᱟᱱᱟ ᱠᱤᱱ ᱥᱟᱜᱟᱲ ᱜᱟᱹᱰᱤ ᱵᱮᱱᱟᱣ᱾ ᱦᱮᱸ, ᱟᱨ ᱱᱚᱜᱼᱚᱭ ᱛᱟᱵᱚᱱ ᱱᱚᱛᱮ, ᱦᱮᱸ, ᱟᱹᱰᱤ ᱠᱞᱤᱭᱟᱨ ᱧᱮᱞᱚᱜ ᱠᱟᱱᱟ᱾ ᱛᱚ ᱱᱚᱜᱼᱚᱭ ᱱᱟᱦᱟᱜ ᱵᱚ ᱟᱹᱜᱩ ᱟᱠᱟᱫ ᱱᱟᱦᱟᱜ, ᱱᱚᱣᱟ ᱫᱚ ᱵᱤᱨ ᱠᱷᱚᱱ ᱜᱮ ᱱᱟᱦᱟᱜ, ᱡᱟᱦᱟᱸ ᱵᱚᱱ ᱞᱟᱹᱠᱛᱤᱭᱮᱫ ᱜᱮᱭᱟ ᱱᱟᱦᱟᱜ᱾ ᱥᱟᱜᱟᱲ ᱜᱟᱹᱰᱤ ᱠᱤᱱ ᱵᱮᱱᱟᱣᱮᱫ ᱛᱟᱵᱚᱱᱟ᱾ ᱚᱠᱟ ᱞᱮᱠᱟ ᱥᱟᱜᱟᱲ ᱥᱚᱲᱮ ᱫᱚ ᱱᱚᱜᱼᱚᱭ ᱯᱩᱨᱟᱹ ᱪᱟᱹᱞᱩ ᱟᱠᱟᱱᱟ᱾ ᱯᱩᱨᱟᱹ ᱤᱥᱤᱱᱚᱜ ᱠᱟᱱᱟ, ᱦᱚᱨᱚ ᱟᱠᱟᱫ ᱞᱮ᱾ ᱯᱟᱛᱲᱟ ᱦᱤᱥᱟᱹᱵ ᱪᱟᱞᱟᱜ ᱠᱟᱱᱟ ᱱᱚᱰᱮ ᱫᱚ᱾ ᱯᱟᱛᱲᱟ ᱛᱤᱱᱟᱹᱜ ᱞᱮ ᱟᱹᱜᱩ ᱠᱟᱜᱼᱟ, ᱚᱱᱟ ᱦᱟᱸᱜ ᱥᱚᱲᱮ ᱦᱟᱸᱜ ᱡᱚᱢ ᱦᱩᱭᱩᱜ ᱫᱚ᱾ ᱛᱚ ᱱᱚᱜᱼᱚᱭ ᱜᱟᱹᱰᱤ ᱫᱚ ᱚᱞᱨᱮᱰᱤ ᱛᱮᱭᱟᱨ ᱦᱩᱭᱩᱜᱼᱟ, ᱵᱮᱱᱟᱣᱮᱫᱼᱟ᱾ ᱱᱚᱜᱼᱚᱭ ᱜᱟᱹᱰᱤ᱾ ᱛᱟᱨ ᱢᱟᱱᱮ ᱛᱚ ᱥᱟᱜᱟᱲ ᱜᱟᱹᱰᱤ ᱠᱚᱦᱚᱸ ᱯᱩᱨᱟᱹ ᱚᱞᱨᱮᱰᱤ ᱵᱮᱱᱟᱣ ᱴᱷᱤᱠ ᱮᱱᱟ᱾ ᱟᱨ ᱥᱟᱜᱟᱲ ᱜᱟᱹᱰᱤ ᱵᱮᱱᱟᱣ ᱴᱷᱤᱠ ᱮᱱᱟ, ᱛᱚ ᱥᱚᱲᱮ ᱫᱟᱠᱟ ᱟᱹᱣᱨᱤ ᱤᱥᱤᱱᱚᱜᱼᱟ, ᱛᱚ ᱢᱤᱫ ᱰᱚᱸᱰᱮᱠ ᱤᱥᱤᱱᱚᱜ ᱠᱟᱱᱟ᱾ ᱚᱱᱟ ᱵᱚ ᱡᱚᱢᱟ, ᱤᱱᱟᱹ ᱯᱚᱨᱮ ᱡᱚᱢ ᱵᱟᱲᱟ ᱠᱟᱛᱮ ᱱᱟᱦᱟᱜ ᱟᱨᱚ ᱵᱷᱤᱰᱤᱭᱳ ᱫᱚ ᱛᱮᱭᱟᱨᱚᱜ ᱠᱟᱱ ᱜᱮᱭᱟ ᱱᱟᱦᱟᱜ᱾ ᱟᱨ ᱡᱚᱢ ᱵᱟᱲᱟ ᱠᱟᱛᱮ ᱱᱟᱦᱟᱜ ᱛᱟᱭᱱᱚᱢ ᱛᱮ ᱠᱤᱪᱷᱩ ᱜᱟᱞᱢᱟᱨᱟᱣ ᱠᱚ, ᱡᱟᱦᱟᱸ ᱠᱤ ᱢᱟᱜᱽ ᱢᱟᱥ ᱨᱮᱱᱟᱜ ᱢᱩᱲᱟᱹ ᱨᱮ ᱪᱮᱫ ᱠᱚ ᱜᱟᱞᱢᱟᱨᱟᱣ ᱛᱟᱵᱚᱱᱟ ᱦᱟᱸᱜ ᱥᱮ ᱜᱚᱞᱯᱷᱚ ᱦᱩᱭᱩᱜᱼᱟ, ᱛᱚ ᱚᱱᱟ ᱠᱚ ᱜᱚᱞᱯᱷᱚ ᱵᱟᱲᱟᱭᱟ᱾ ᱟᱨ ᱜᱟᱞᱢᱟᱨᱟᱣ ᱦᱩᱭ ᱠᱟᱛᱮ ᱱᱟᱦᱟᱜ ᱡᱟᱨ ᱡᱮᱢᱚᱱ ᱚᱲᱟᱜ ᱥᱮᱱ ᱵᱚᱱ ᱪᱟᱞᱟᱜᱼᱟ ᱱᱟᱦᱟᱜ, ᱛᱚ ᱱᱟᱭᱠᱮ ᱚᱲᱟᱜ ᱵᱚᱱ ᱪᱟᱞᱟᱜᱼᱟ᱾ ᱟᱨ ᱥᱟᱜᱟᱲ ᱜᱟᱹᱰᱤ ᱡᱟᱦᱟᱸ ᱯᱮᱭᱟ ᱡᱟᱦᱟᱸ ᱵᱚ ᱤᱫᱤᱭᱟ, ᱛᱚ ᱯᱮᱭᱟ ᱥᱟᱜᱟᱲ ᱜᱟᱹᱰᱤ ᱚᱠᱚᱭ ᱠᱚ ᱚᱲᱟᱜ ᱵᱚ ᱤᱫᱤᱭᱟ ᱚᱱᱟ ᱦᱚᱸᱧ ᱞᱟᱹᱭ ᱟᱯᱮ ᱠᱟᱱ ᱛᱟᱵᱚᱱᱟ᱾ ᱛᱚ ᱢᱤᱫᱴᱟᱝ ᱦᱩᱭᱩᱜ ᱠᱟᱱᱟ ᱱᱟᱭᱠᱮ ᱚᱲᱟᱜ, ᱟᱨ ᱢᱤᱫᱴᱟᱝ ᱢᱟᱹᱡᱷᱤ ᱚᱲᱟᱜ, ᱟᱨ ᱢᱤᱫᱴᱟᱝ ᱜᱚᱰᱮᱛ ᱚᱲᱟᱜ᱾ ᱛᱚ ᱯᱮᱭᱟ ᱜᱮ ᱚᱱᱟ ᱟᱞᱮ ᱚᱸᱰᱮ ᱫᱚ ᱱᱚᱝᱠᱟ ᱠᱚ ᱤᱫᱤᱭᱟ᱾ ᱛᱚ ᱧᱮᱞ ᱛᱟᱵᱚᱱ ᱯᱮ ᱱᱟᱦᱟᱜ ᱚᱠᱟ ᱚᱠᱟ ᱨᱮ ᱞᱟᱜᱟᱜᱼᱟ, ᱛᱚ ᱚᱠᱚᱭ ᱫᱚ ᱚᱠᱟ ᱠᱚᱨᱮ ᱯᱮ ᱞᱟᱜᱟᱣ ᱤᱫᱤᱭᱟ ᱱᱟᱦᱟᱜ ᱥᱟᱜᱟᱲ ᱜᱟᱹᱰᱤ᱾ ᱛᱚ ᱟᱹᱛᱩ ᱦᱤᱥᱟᱹᱵ ᱚᱠᱟ ᱞᱮᱠᱟ ᱱᱟᱦᱟᱜ ᱵᱟᱹᱧ ᱵᱟᱲᱟᱭ ᱛᱟᱵᱚᱱᱟ ᱩᱱᱟᱹᱜ ᱫᱚ᱾ ᱛᱚ ᱴᱷᱤᱠ ᱜᱮᱭᱟ ᱛᱟᱵᱚᱱ, ᱟᱨ ᱱᱤᱛᱚᱜ ᱱᱟᱦᱟᱜ ᱟᱞᱮ ᱦᱤᱥᱟᱹᱵ ᱫᱚ ᱱᱚᱜᱼᱚ ᱱᱚᱝᱠᱟᱧ ᱞᱟᱹᱭᱟᱫ ᱯᱮ ᱛᱟᱵᱚᱱᱟ᱾ ᱛᱚ ᱴᱷᱤᱠ ᱜᱮᱭᱟ, ᱱᱤᱛᱚᱜ ᱫᱚ ᱱᱟᱦᱟᱜ ᱴᱷᱤᱠ ᱜᱮᱭᱟ ᱛᱟᱵᱚᱱ, ᱢᱤᱫ ᱫᱷᱟᱣ ᱥᱚᱲᱮ ᱢᱚᱲᱮ ᱡᱚᱢ ᱞᱮᱜᱮ᱾ ᱛᱚ ᱞᱟᱹᱭ ᱛᱟᱵᱚᱱᱟ᱾ ᱱᱚᱣᱟ ᱫᱚ ᱭᱟ ᱵᱟᱝ? ᱥᱚᱲᱮ ᱡᱚᱢ ᱯᱩᱨᱟᱹ ᱪᱟᱹᱞᱩ ᱟᱠᱟᱱᱟ᱾ ᱥᱚᱲᱮ ᱟᱬᱛᱤ ᱨᱮ ᱛᱟᱵᱚᱱ ᱠᱟᱠᱟᱭ ᱟᱬᱛᱤᱭᱮᱫᱼᱟ ᱱᱚᱛᱮ ᱫᱚ᱾ ᱱᱚᱛᱮ ᱤᱫᱤᱭᱮᱫᱼᱟ᱾ ᱪᱚ, ᱫᱩᱲᱩᱵ ᱩᱛᱟᱹᱨᱚᱜ ᱢᱮ ᱟᱫᱚ᱾ ᱨᱟᱠᱟᱵ ᱦᱩᱭᱩᱜ ᱠᱟᱱᱟ᱾ ᱪᱚ, ᱫᱩᱲᱩᱵ ᱩᱛᱟᱹᱨᱚᱜ ᱢᱮ ᱟᱫᱚ᱾ ᱥᱚᱲᱮ ᱡᱚᱢ ᱦᱩᱭᱩᱜ ᱠᱟᱱᱟ᱾ ᱟᱨ ᱥᱚᱲᱮ ᱱᱚᱜᱼᱚᱭ ᱦᱟᱸᱜ ᱡᱚᱢ ᱦᱩᱭᱩᱜ ᱠᱟᱱᱟ, ᱛᱚ ᱠᱟᱹᱡ ᱵᱚᱦᱚᱜ ᱧᱚᱜ ᱦᱩᱭ ᱞᱮᱜᱮ᱾ ᱢᱟᱜᱽ ᱥᱳᱲᱮ ᱛᱮᱦᱮᱧᱟᱜ ᱫᱚ ᱡᱚᱢ ᱵᱟᱲᱟ ᱠᱮᱜᱼᱟ ᱞᱮ ᱛᱟᱵᱚᱱ, ᱟᱨ ᱡᱚᱢ ᱵᱟᱲᱟ ᱠᱮᱜᱼᱟ, ᱡᱚᱛᱚ ᱦᱚᱲᱞᱮ ᱡᱚᱢᱮᱫᱼᱟ, ᱟᱨ ᱠᱤᱪᱷᱩ ᱫᱚ ᱡᱚᱡᱚᱢ ᱠᱚ ᱪᱷᱩᱴᱟᱹᱣ ᱟᱠᱟᱱ ᱜᱮᱭᱟ᱾ ᱟᱨ ᱱᱤᱛᱚᱜ ᱡᱚᱡᱚᱢ ᱠᱚ ᱪᱷᱩᱴᱟᱹᱣ ᱟᱠᱟᱱᱟ ᱦᱟᱸᱜ, ᱛᱚ ᱠᱚᱲᱟ ᱠᱚᱜᱮᱧ ᱠᱩᱞᱤ ᱧᱚᱜ ᱠᱚᱣᱟ ᱪᱮᱫ ᱞᱮᱠᱟ ᱥᱤᱵᱤᱞ ᱵᱩᱡᱷᱟᱹᱣ ᱮᱱᱟ ᱥᱮ ᱵᱟᱝᱟ᱾ ᱪᱮᱫ ᱞᱮᱠᱟ ᱢᱟᱜᱽ ᱥᱳᱲᱮ ᱥᱤᱵᱤᱞ ᱵᱩᱡᱷᱟᱹᱣ ᱮᱱᱟ ᱥᱮ ᱵᱟᱝ? ᱦᱚᱸ, ᱥᱤᱵᱤᱞ ᱫᱚ ᱵᱩᱡᱷᱟᱹᱣ ᱮᱱᱟ᱾ ᱯᱩᱨᱟᱹ ᱥᱤᱵᱤᱞ ᱜᱮ᱾ ᱥᱤᱵᱤᱞ ᱵᱩᱡᱷᱟᱹᱣ ᱮᱱᱟ᱾ ᱯᱩᱨᱟᱹ ᱟᱹᱰᱤ ᱥᱤᱵᱤᱞ ᱵᱩᱡᱷᱟᱹᱣ ᱮᱱ ᱛᱟᱵᱚᱱᱟ᱾ ᱟᱨ ᱦᱳᱭ, ᱩᱱᱠᱩ ᱧᱮᱞ ᱫᱮᱠᱷᱟᱣ ᱵᱟᱲᱟ ᱧᱚᱜ ᱠᱚᱢ ᱥᱮ᱾ ᱫᱮᱠᱷᱟᱣ ᱫᱚ ᱯᱩᱨᱟᱹᱧ ᱫᱮᱠᱷᱟᱣ ᱟᱠᱟᱫ ᱠᱚᱣᱟ᱾ ᱟᱨ ᱛᱚ ᱱᱟᱦᱟᱜ ᱦᱳᱭ, ᱟᱹᱰᱤ ᱠᱮᱴᱮᱡ ᱜᱮ ᱵᱩᱡᱷᱟᱹᱣ ᱮᱱᱟ, ᱢᱟᱜᱽ ᱥᱳᱲᱮ ᱫᱚ ᱱᱤᱝᱠᱟᱹ ᱜᱮ᱾ ᱡᱟᱸᱜᱟ ᱠᱚ ᱟᱹᱨᱩᱵ ᱠᱮᱫ ᱠᱤᱱ ᱛᱟᱵᱚᱱᱟ᱾ ᱟᱨ ᱛᱚ ᱱᱚᱜᱼᱚᱭ ᱛᱟᱵᱚᱱ ᱦᱚᱞᱟ ᱫᱚ ᱥᱮᱛᱟᱜ, ᱢᱟᱱᱮ ᱦᱚᱞᱟ ᱡᱚᱠᱷᱚᱱ ᱱᱚᱸᱰᱮ ᱠᱷᱚᱱᱟᱜ ᱦᱮᱡ ᱦᱩᱭᱱᱟ, ᱡᱟᱦᱮᱨ ᱴᱟᱺᱰᱤ ᱠᱷᱚᱱᱟᱜ, ᱛᱚ ᱚᱸᱰᱮ ᱠᱷᱚᱱᱟᱜ ᱚᱱᱟ ᱮᱢᱚᱱ ᱡᱳᱨᱮ ᱫᱟᱜ ᱠᱮᱜᱼᱟ ᱥᱮ ᱦᱚᱞᱟ, ᱟᱹᱰᱤ ᱥᱚᱠᱛᱚ ᱫᱟᱜ ᱠᱮᱜᱼᱟ, ᱦᱚᱭ ᱵᱟᱹᱨᱰᱩ ᱟᱛᱮ ᱫᱟᱜ ᱠᱮᱜᱼᱟᱭ᱾ ᱟᱨ ᱟᱞᱮ ᱥᱮᱫ ᱫᱚ ᱯᱩᱨᱟᱹ ᱟᱹᱰᱤ ᱥᱚᱠᱛᱚ ᱫᱟᱨᱮ ᱠᱚ ᱯᱟᱞᱴᱤᱭᱮᱱᱟ, ᱛᱚ ᱠᱤᱪᱷᱩ ᱢᱟᱱᱮ ᱫᱚᱢᱮ ᱜᱮ ᱦᱚᱭ ᱠᱮᱜᱼᱟ ᱟᱨ ᱫᱚᱢᱮ ᱫᱟᱨᱮ ᱠᱚ ᱨᱟᱹᱯᱩᱫ ᱮᱱᱟ᱾ ᱛᱟᱵᱚᱱ ᱩᱱᱟᱹᱜ ᱡᱳᱨᱮ ᱫᱟᱜ ᱠᱮᱜᱼᱟ ᱥᱮ ᱟᱹᱰᱤ ᱡᱳᱨ, ᱛᱚ ᱧᱤᱫᱟᱹ ᱵᱟᱨ ᱯᱮ ᱫᱷᱟᱣ ᱛᱮ ᱫᱟᱜ ᱠᱮᱜᱼᱟ᱾ ᱟᱨ ᱱᱤᱛᱚᱜ ᱫᱚ ᱱᱟᱦᱟᱜ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱟᱦᱟᱜ ᱱᱤᱝᱠᱟᱹ ᱜᱮ᱾ ᱛᱚ ᱛᱮᱦᱮᱧᱟᱜ ᱯᱷᱤᱨ ᱟᱨᱚ ᱫᱚᱦᱲᱟ ᱵᱷᱤᱰᱤᱭᱳ ᱥᱴᱟᱨᱴᱚᱜᱼᱟ ᱱᱟᱦᱟᱜ᱾